ᱥᱟᱱᱟᱢ ᱠᱚ ᱡᱚᱦᱟᱨ, ᱡᱚᱭ ᱢᱟᱹᱥᱤ᱾ ᱛᱮᱦᱮᱧ ᱟᱨᱚ ᱢᱤᱫᱴᱟᱝ ᱵᱷᱤᱰᱤᱭᱳ ᱨᱮ ᱟᱯᱮ ᱥᱟᱱᱟᱢ ᱠᱚ ᱧᱟᱯᱟᱢ ᱫᱟᱲᱮᱭᱟᱜ ᱯᱮᱭᱟ᱾ ᱵᱤᱥᱮᱥ ᱠᱟᱭᱛᱮ ᱛᱮᱦᱮᱧ ᱟᱞᱳᱪᱚᱱᱟ ᱨᱮᱭᱟᱜ ᱵᱤᱥᱚᱭ ᱫᱚ ᱱᱚᱣᱟ ᱠᱟᱱᱟ ᱡᱮ ᱡᱮᱛᱮ ᱵᱮᱲᱟ ᱵᱟᱭᱵᱮᱞ ᱵᱚ ᱯᱟᱲᱦᱟᱣᱮᱜᱼᱟ, ᱛᱚ ᱯᱟᱲᱦᱟᱣ ᱡᱚᱠᱷᱟ ᱟᱵᱚᱣᱟᱜ ᱚᱠᱟ ᱚᱠᱟ ᱵᱤᱥᱚᱭ ᱠᱚ ᱟᱵᱚ ᱫᱷᱮᱭᱟᱱ ᱟᱹᱜᱩ ᱫᱚᱨᱠᱟᱨ ᱠᱟᱱᱟ᱾ ᱟᱨ ᱚᱸᱰᱮ ᱠᱷᱚᱱᱟᱜ ᱢᱤᱫ ᱵᱟᱨ ᱵᱤᱥᱚᱭ ᱛᱮᱦᱮᱧ ᱵᱚ ᱧᱮᱞᱟ, ᱡᱟᱦᱟᱸ ᱫᱚ ᱟᱹᱰᱤ ᱤᱢᱯᱚᱨᱴᱮᱱᱴ ᱵᱤᱥᱚᱭ ᱠᱟᱱᱟ, ᱡᱟᱦᱟᱸ ᱛᱤᱱᱨᱮ ᱟᱵᱚ ᱵᱟᱭᱵᱮᱞ ᱵᱚ ᱯᱟᱲᱦᱟᱣᱮᱜᱼᱟ᱾ ᱢᱮᱱᱠᱷᱟᱱ ᱡᱟᱦᱟᱸ ᱛᱤᱱᱟᱹᱜ ᱱᱟᱣᱟ ᱵᱤᱥᱣᱟᱹᱥᱤ ᱠᱚ ᱱᱟᱣᱟ ᱞᱮᱠᱟᱛᱮ ᱤᱥᱚᱨᱟᱜ ᱠᱟᱛᱷᱟ ᱯᱟᱲᱦᱟᱣ ᱵᱚ ᱮᱛᱚᱦᱚᱵ ᱟᱠᱟᱫᱼᱟ, ᱟᱨᱟᱢᱵᱚ ᱟᱠᱟᱫ ᱵᱚ ᱡᱮ ᱵᱟᱭᱵᱮᱞ ᱨᱮ, ᱢᱮᱱᱠᱷᱟᱱ ᱩᱱᱠᱩ ᱞᱟᱹᱜᱤᱫ ᱛᱮ ᱟᱹᱰᱤᱜᱟᱱ ᱥᱚᱢᱚᱭ ᱨᱮ ᱢᱩᱥᱠᱤᱞᱟᱜ ᱨᱟᱠᱟᱵ ᱦᱩᱭᱩᱜᱼᱟ᱾ ᱢᱮᱱᱠᱷᱟᱱ ᱡᱩᱫᱤ ᱡᱮᱛᱮ ᱵᱮᱲᱟ ᱟᱵᱚ ᱵᱟᱭᱵᱮᱞ ᱵᱚ ᱯᱟᱲᱦᱟᱣᱮᱜᱼᱟ, ᱢᱟᱨᱮ ᱱᱤᱭᱚᱢ ᱨᱮ ᱥᱟᱞᱟᱜ ᱛᱮ ᱟᱵᱚᱣᱟᱜ ᱯᱚᱨᱤᱪᱤᱛ ᱢᱮᱱᱟᱜᱼᱟ, ᱡᱮᱢᱚᱱ ᱢᱟᱨᱮ ᱱᱤᱭᱚᱢ ᱨᱮ ᱡᱟᱦᱟᱸ ᱜᱷᱚᱴᱚᱱᱟ ᱵᱷᱚᱲᱤ ᱥᱟᱞᱟᱜ ᱛᱮ ᱟᱵᱚᱣᱟᱜ ᱯᱚᱨᱤᱪᱤᱛ ᱢᱮᱱᱟᱜᱼᱟ, ᱟᱨ ᱛᱤᱱᱟᱹᱜ ᱜᱟᱱ ᱪᱚᱨᱤᱛᱨᱚ ᱠᱚᱣᱟᱜ ᱵᱟᱵᱚᱫ ᱛᱮ ᱡᱟᱦᱟᱸ ᱛᱤᱱᱟᱹᱜ ᱢᱮᱱᱟᱜ ᱠᱚᱣᱟ ᱢᱟᱨᱮ ᱱᱤᱭᱚᱢ ᱨᱮ, ᱡᱟᱦᱟᱸ ᱞᱮᱠᱟ ᱟᱫᱚᱢ ᱴᱷᱮᱱ ᱠᱷᱚᱱᱟᱜ ᱢᱚᱞᱟᱠᱤ ᱫᱷᱟᱹᱵᱤᱡ ᱛᱮ ᱯᱩᱥᱛᱚᱠ ᱠᱚᱨᱮ, ᱛᱚ ᱩᱱᱠᱩ ᱚᱱᱟ ᱠᱚ ᱜᱷᱚᱴᱚᱱᱟ ᱨᱮ ᱡᱩᱫᱤ ᱯᱚᱨᱤᱪᱤᱛ ᱢᱮᱱᱟᱜ ᱵᱚᱣᱟ, ᱮᱱᱠᱷᱟᱱ ᱟᱭᱢᱟ ᱥᱚᱢᱚᱭ ᱨᱮ ᱟᱵᱚ ᱠᱚ ᱵᱟᱭᱵᱮᱞ ᱯᱟᱲᱦᱟᱣ ᱨᱮ ᱟᱵᱚ ᱠᱚ ᱥᱚᱴᱷᱤᱠ ᱵᱩᱡᱷᱟᱹᱣ ᱨᱮ ᱜᱚᱲᱚ ᱟᱵᱚᱣᱟᱭ᱾ ᱟᱨ ᱚᱱᱟ ᱞᱟᱹᱜᱤᱫ ᱛᱮ ᱟᱵᱚ ᱠᱚ ᱢᱟᱨᱮ ᱱᱤᱭᱚᱢ ᱨᱮᱭᱟᱜ ᱵᱤᱥᱚᱭ ᱜᱷᱚᱴᱚᱱᱟ ᱠᱚ ᱟᱵᱚ ᱥᱚᱴᱷᱤᱠ ᱞᱮᱠᱟ ᱵᱟᱰᱟᱭ ᱫᱚᱨᱠᱟᱨ᱾ ᱚᱱᱟ ᱥᱟᱶᱛᱮ ᱡᱮᱛᱮ ᱵᱮᱲᱟ ᱟᱨᱦᱚᱸ ᱱᱟᱣᱟ ᱱᱤᱭᱚᱢ ᱛᱮᱵᱚ ᱦᱤᱡᱩᱜ ᱠᱟᱱᱟ, ᱱᱟᱣᱟ ᱱᱤᱭᱚᱢ ᱨᱮᱦᱚᱸ ᱵᱚ ᱧᱮᱞᱮᱜᱼᱟ ᱡᱮ ᱡᱟᱦᱟᱸ ᱫᱚ ᱢᱟᱛᱷᱤᱭᱩ ᱠᱷᱚᱱᱟᱜ ᱯᱨᱚᱠᱟᱥᱤᱛ ᱵᱟᱠᱠᱚ ᱫᱷᱟᱹᱵᱤᱡ ᱛᱮᱭᱟᱜ ᱵᱤᱥᱚᱭ ᱠᱚ ᱡᱟᱦᱟᱸ ᱫᱚ ᱧᱮᱞᱮᱜᱼᱟ ᱵᱚ, ᱚᱸᱰᱮ ᱫᱚ ᱟᱭᱢᱟ ᱵᱤᱥᱚᱭ ᱢᱮᱱᱟᱜᱼᱟ ᱡᱟᱦᱟᱸ ᱫᱚ ᱵᱩᱡᱷᱟᱹᱣ ᱨᱮ ᱢᱩᱥᱠᱤᱞ ᱨᱟᱠᱟᱵᱚᱜ ᱠᱟᱱᱟ᱾ ᱟᱨ ᱥᱟᱱᱟᱢ ᱦᱚᱲ ᱠᱚ ᱞᱟᱹᱜᱤᱫ ᱛᱮ ᱟᱹᱰᱤᱜᱟᱱ ᱪᱮᱞᱮᱧᱡᱽ ᱨᱮᱭᱟᱜ ᱵᱤᱥᱚᱭ ᱠᱟᱱᱟ ᱛᱮᱦᱮᱧ ᱡᱮ ᱵᱟᱭᱵᱮᱞ ᱡᱮᱛᱮ ᱵᱮᱲᱟ ᱵᱚ ᱯᱟᱲᱦᱟᱣᱮᱜᱼᱟ, ᱢᱮᱱᱠᱷᱟᱱ ᱢᱩᱥᱠᱤᱞ ᱨᱮᱵᱚ ᱥᱟᱢᱱᱟᱜ ᱠᱟᱱᱟ᱾ ᱢᱮᱱᱠᱷᱟᱱ ᱛᱮᱦᱮᱧ ᱵᱟᱨᱭᱟ ᱵᱤᱥᱚᱭ ᱜᱮ ᱡᱟᱦᱟᱸ ᱫᱚ ᱟᱵᱚ ᱠᱚ ᱫᱷᱮᱭᱟᱱ ᱮᱢᱚᱜ ᱨᱮᱭᱟᱜ ᱡᱚᱨᱩᱨᱤ ᱠᱟᱱᱟ᱾ ᱢᱮᱱᱠᱷᱟᱱ ᱡᱮᱛᱮ ᱵᱮᱲᱟ ᱵᱟᱭᱵᱮᱞ ᱵᱚ ᱯᱟᱲᱦᱟᱣᱮᱜᱼᱟ, ᱢᱮᱱᱠᱷᱟᱱ ᱟᱵᱚ ᱠᱚ ᱡᱮᱛᱮ ᱵᱮᱲᱟ ᱢᱤᱫᱴᱟᱝ ᱯᱚᱫ ᱵᱚ ᱨᱟᱠᱟᱵᱮᱜᱼᱟ, ᱡᱮ ᱢᱤᱫᱴᱟᱝ ᱯᱚᱫ ᱵᱟᱵᱚᱫ ᱛᱮ ᱡᱮᱛᱮ ᱵᱮᱲᱟ ᱵᱚ ᱫᱷᱮᱭᱟᱱ ᱵᱚ ᱟᱹᱜᱩᱭᱮᱜᱼᱟ, ᱢᱮᱱᱠᱷᱟᱱ ᱥᱚᱢᱯᱩᱨᱱᱚ ᱵᱷᱟᱵᱽ ᱨᱮᱜᱮ ᱯᱚᱫ ᱨᱮᱭᱟᱜ ᱞᱟᱛᱟᱨ ᱪᱮᱛᱟᱱ ᱯᱩᱨᱟᱹ ᱚᱸᱰᱮ ᱪᱮᱫ ᱵᱤᱥᱚᱭ ᱛᱮ ᱚᱞ ᱟᱠᱟᱱᱟ, ᱚᱠᱚᱭᱟᱜ ᱵᱤᱥᱚᱭ ᱛᱮ ᱚᱞᱮᱜᱼᱟᱭ, ᱚᱱᱟ ᱥᱟᱞᱟᱜ ᱛᱮ ᱚᱸᱰᱮ ᱵᱚ ᱱᱚᱣᱟ ᱵᱤᱥᱚᱭ ᱦᱚᱸᱵᱚ ᱨᱚᱲᱟ ᱡᱮ ᱱᱚᱣᱟ ᱫᱚ ᱚᱠᱚᱭ ᱵᱟᱵᱚᱫ ᱛᱮ ᱨᱚᱲᱮᱜᱼᱟᱭ, ᱱᱚᱣᱟ ᱠᱚᱦᱚᱸ ᱵᱚ ᱪᱤᱱᱛᱟᱹ ᱨᱮᱭᱟᱜ ᱦᱤᱡᱩᱜ ᱠᱟᱱᱟ᱾ ᱛᱚ ᱚᱱᱟ ᱞᱟᱹᱜᱤᱫ ᱛᱮ ᱟᱵᱚ ᱠᱚ ᱛᱤᱱᱟᱹᱜ ᱜᱟᱱ ᱡᱟᱦᱟᱸ ᱫᱚ ᱢᱮᱡᱚᱨ ᱵᱤᱥᱚᱭ ᱠᱚ ᱟᱵᱚ ᱠᱚᱵᱚ ᱵᱟᱰᱟᱭ ᱜᱮᱭᱟ, ᱟᱨ ᱚᱱᱟ ᱠᱚ ᱟᱵᱚ ᱠᱚ ᱫᱷᱮᱭᱟᱱ ᱟᱹᱜᱩ ᱫᱚᱨᱠᱟᱨ ᱠᱟᱱᱟ᱾ ᱟᱨ ᱚᱸᱰᱮ ᱠᱷᱚᱱᱟᱜ ᱢᱤᱫᱴᱟᱝ ᱵᱤᱥᱚᱭ ᱟᱵᱚ ᱠᱚ ᱫᱷᱮᱭᱟᱱ ᱦᱤᱡᱩᱜᱼᱟ ᱡᱮ ᱡᱮᱛᱮ ᱵᱮᱲᱮ ᱡᱟᱦᱟᱱ ᱯᱚᱛᱨᱤᱠᱟ ᱵᱚ ᱯᱟᱲᱦᱟᱣ ᱠᱮᱫ, ᱢᱮᱱᱠᱷᱟᱱ ᱡᱟᱦᱟᱱ ᱥᱩᱥᱚᱢᱟᱪᱟᱨ ᱵᱚ ᱯᱟᱲᱦᱟᱣ ᱠᱮᱫ, ᱚᱸᱰᱮ ᱵᱚ ᱵᱟᱰᱟᱭ, ᱯᱟᱹᱦᱤᱞ ᱛᱮ ᱵᱟᱰᱟᱭ ᱫᱚᱨᱠᱟᱨ ᱡᱮ ᱱᱚᱣᱟ ᱚᱠᱚᱭ ᱨᱚᱲᱮᱜᱼᱟ, ᱚᱠᱚᱭᱮ ᱚᱞ ᱟᱠᱟᱫᱼᱟᱭ ᱟᱨ ᱱᱚᱣᱟ ᱫᱚ ᱚᱠᱚᱭᱮ ᱨᱚᱲᱮᱜᱼᱟ ᱢᱮᱱᱛᱮ᱾ ᱚᱱᱟ ᱥᱟᱞᱟᱜ ᱛᱮ ᱟᱨ ᱢᱤᱫᱴᱟᱝ ᱵᱤᱥᱚᱭ ᱟᱵᱚ ᱫᱷᱮᱭᱟᱱ ᱟᱹᱜᱩ ᱫᱚᱨᱠᱟᱨ ᱠᱟᱱᱟ ᱡᱮ ᱟᱨ ᱱᱚᱣᱟ ᱫᱚ ᱚᱠᱚᱭ ᱠᱚ ᱴᱷᱮᱱᱮ ᱨᱚᱲᱮᱜᱼᱟ ᱢᱮᱱᱛᱮ, ᱚᱠᱚᱭ ᱠᱚ ᱞᱟᱹᱜᱤᱫ ᱛᱮ ᱱᱚᱣᱟ ᱫᱚᱭ ᱚᱞ ᱟᱠᱟᱫᱼᱟ᱾ ᱟᱨ ᱱᱚᱣᱟ ᱠᱚᱫᱚ ᱢᱮᱡᱚᱨ ᱵᱤᱥᱚᱭ ᱠᱟᱱᱟ᱾ ᱛᱤᱱ ᱵᱷᱳᱨ ᱱᱚᱣᱟ ᱵᱤᱥᱚᱭ ᱟᱵᱚ ᱠᱞᱟᱨᱤᱴᱤ ᱵᱟᱹᱱᱩᱜ ᱟᱹᱱᱤᱡ, ᱟᱹᱰᱤᱜᱟᱱ ᱥᱚᱢᱚᱭ ᱨᱮ ᱱᱚᱣᱟ ᱠᱚ ᱟᱵᱚ ᱵᱩᱡᱷᱟᱹᱣ ᱨᱮ ᱟᱵᱚ ᱜᱩᱲᱢᱟᱲ ᱦᱩᱭᱩᱜᱼᱟ᱾ ᱟᱨ ᱚᱱᱟ ᱞᱟᱦᱟᱨᱮ ᱢᱤᱫᱴᱟᱝ ᱵᱤᱥᱚᱭ ᱟᱨᱦᱚᱸ ᱤᱧ ᱨᱚᱲ ᱥᱟᱱᱟᱧᱟ, ᱡᱮ ᱡᱮᱛᱮ ᱵᱮᱲᱟ ᱟᱵᱚ ᱢᱟᱨᱮ ᱱᱤᱭᱚᱢ ᱟᱨ ᱱᱟᱣᱟ ᱱᱤᱭᱚᱢ ᱵᱟᱨᱭᱟ ᱵᱚ ᱦᱟᱹᱴᱤᱧ ᱵᱚ ᱧᱮᱞᱮᱜᱼᱟ, ᱟᱨ ᱚᱱᱟ ᱵᱤᱥᱚᱭ ᱛᱮ ᱟᱵᱚ ᱠᱚ ᱠᱟᱹᱴᱤᱡ ᱟᱨᱦᱚᱸ ᱫᱷᱮᱭᱟᱱ ᱮᱢ ᱦᱩᱭᱩᱜᱼᱟ, ᱡᱮ ᱱᱤᱛᱚᱜ ᱟᱵᱚ ᱠᱚ ᱡᱟᱦᱟᱸ ᱡᱤᱥᱩ ᱢᱟᱹᱥᱤ ᱨᱮ ᱦᱮᱡ ᱠᱟᱛᱮ ᱟᱵᱚ ᱚᱠᱟ ᱥᱚᱢᱚᱭ ᱨᱮ ᱢᱮᱱᱟᱜ ᱵᱚᱣᱟ, ᱡᱟᱦᱟᱸ ᱫᱚ ᱢᱤᱫᱴᱮᱱ ᱥᱚᱢᱚᱭ, ᱡᱟᱦᱟᱸ ᱫᱚ ᱰᱤᱥᱯᱮᱱᱥᱮᱥᱚᱱ ᱨᱮ ᱢᱮᱱᱟᱜ ᱵᱚᱣᱟ, ᱡᱟᱦᱟᱸ ᱫᱚ ᱢᱤᱫᱴᱮᱱ ᱰᱤᱥᱯᱮᱱᱥ ᱵᱚ ᱞᱟᱹᱭᱮᱜᱼᱟ ᱵᱚ, ᱢᱤᱫᱴᱮᱱ ᱥᱚᱢᱚᱭ ᱵᱷᱤᱛᱤᱨ ᱨᱮ ᱢᱤᱫᱴᱮᱱ ᱠᱮᱴᱮᱜᱚᱨᱤ ᱨᱮ ᱢᱮᱱᱟᱜ ᱵᱚᱣᱟ, ᱟᱨ ᱡᱟᱦᱟᱸ ᱫᱚ ᱱᱤᱛᱚᱜ ᱫᱚᱵᱚ ᱞᱟᱹᱭᱮᱜᱼᱟ ᱡᱮ ᱟᱵᱚ ᱫᱚ ᱪᱟᱨᱪ ᱮᱡᱽ ᱨᱮ, ᱠᱟᱞᱤᱥᱤᱭᱟ ᱡᱩᱜᱽ ᱨᱮ ᱢᱮᱱᱟᱜ ᱵᱚᱣᱟ᱾ ᱟᱨ ᱡᱟᱦᱟᱸ ᱫᱚ ᱱᱤᱛᱚᱜ ᱫᱚ ᱟᱵᱚ ᱫᱚ ᱢᱤᱫᱴᱮᱱ ᱜᱨᱮᱥ ᱡᱩᱜᱽ ᱨᱮ, ᱚᱱᱩᱜᱨᱚᱦ ᱡᱩᱜᱽ ᱨᱮ ᱢᱮᱱᱟᱜ ᱵᱚᱣᱟ᱾ ᱢᱮᱱᱠᱷᱟᱱ ᱚᱱᱟ ᱞᱟᱦᱟ ᱨᱮᱭᱟᱜ ᱥᱚᱢᱚᱭ ᱫᱚ ᱪᱮᱫ ᱠᱟᱱᱟ, ᱚᱱᱟ ᱦᱚᱸ ᱟᱵᱚ ᱠᱚ ᱵᱟᱰᱟᱭ ᱫᱚᱨᱠᱟᱨ ᱠᱟᱱᱟ᱾ ᱡᱮ ᱚᱱᱟ ᱞᱟᱦᱟ ᱨᱮᱵᱚ ᱧᱮᱞᱮᱜᱼᱟ, ᱡᱟᱦᱟᱸ ᱫᱚ ᱢᱟᱨᱮ ᱱᱤᱭᱚᱢ ᱨᱮᱵᱚ ᱧᱮᱞᱮᱜᱼᱟ ᱡᱮ ᱢᱤᱫᱴᱮᱱ ᱥᱚᱢᱚᱭ ᱛᱟᱦᱮᱸ ᱠᱟᱱᱟ, ᱡᱟᱦᱟᱸ ᱫᱚ ᱫᱟᱭᱟ ᱨᱮᱭᱟᱜ ᱡᱩᱜᱽ ᱫᱚ ᱵᱟᱝ ᱠᱟᱱᱟ, ᱚᱱᱟ ᱫᱚ ᱢᱤᱫᱴᱮᱱ ᱟᱹᱱ ᱨᱮᱭᱟᱜ ᱡᱩᱜᱽ, ᱵᱮᱵᱚᱥᱛᱷᱟ ᱨᱮᱭᱟᱜ ᱡᱩᱜᱽ᱾ ᱢᱮᱱᱠᱷᱟᱱ ᱱᱤᱛᱚᱜ ᱫᱚ ᱫᱟᱭᱟ ᱨᱮᱭᱟᱜ ᱡᱩᱜᱽ᱾ ᱛᱚ ᱱᱚᱣᱟ ᱦᱚᱸ ᱟᱹᱰᱤᱜᱟᱱ ᱥᱚᱢᱚᱭ ᱨᱮ ᱟᱵᱚ ᱱᱚᱣᱟ ᱠᱮᱴᱮᱜᱚᱨᱤ ᱵᱟᱵᱚ ᱵᱩᱡᱷᱟᱹᱣᱟ᱾ ᱟᱨ ᱚᱱᱟ ᱠᱷᱟᱹᱛᱤᱨ ᱛᱮ ᱛᱤᱱᱟᱹᱜ ᱜᱟᱱ ᱥᱚᱢᱚᱭ ᱨᱮ ᱟᱵᱚ ᱚᱱᱩᱜᱨᱚᱦᱚ ᱟᱨ ᱵᱮᱵᱚᱥᱛᱷᱟ ᱵᱷᱤᱛᱤᱨ ᱨᱮᱭᱟᱜ ᱯᱷᱚᱨᱚᱠ ᱵᱟᱵᱚ ᱩᱨᱩᱢ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱵᱟᱭᱵᱮᱞ ᱥᱴᱟᱰᱤ ᱥᱟᱹᱦᱤ ᱞᱮᱠᱟᱛᱮ ᱵᱟᱰᱟᱭ ᱫᱚᱨᱠᱟᱨ᱾ ᱢᱮᱱᱠᱷᱟᱱ ᱛᱮᱦᱮᱧ ᱱᱟᱣᱟ ᱱᱤᱭᱚᱢ ᱨᱮᱭᱟᱜ ᱡᱮᱛᱮ ᱵᱮᱲᱮ ᱯᱚᱫ ᱢᱤᱫᱴᱟᱝ ᱵᱚ ᱠᱳᱴᱮᱜᱼᱟ, ᱢᱮᱱᱠᱷᱟᱱ ᱱᱚᱣᱟ ᱵᱤᱥᱚᱭ ᱟᱵᱚ ᱠᱚ ᱫᱷᱮᱭᱟᱱ ᱫᱚᱨᱠᱟᱨ ᱡᱮ ᱱᱚᱣᱟ ᱫᱚ ᱚᱠᱚᱭ ᱨᱚᱲᱮᱜᱼᱟᱭ, ᱚᱠᱚᱭ ᱞᱟᱹᱜᱤᱫ ᱛᱮ ᱱᱚᱣᱟ ᱫᱚᱭ ᱚᱞ ᱟᱠᱟᱜᱼᱟ᱾ ᱟᱨ ᱚᱸᱰᱮ ᱠᱷᱚᱱᱟᱜ ᱱᱚᱣᱟ ᱵᱤᱥᱚᱭ ᱦᱚᱸ ᱟᱵᱚ ᱠᱚ ᱫᱷᱮᱭᱟᱱ ᱫᱚᱨᱠᱟᱨ ᱠᱟᱱᱟ ᱡᱮ ᱟᱨ ᱚᱱᱟ ᱨᱚᱲ ᱨᱮ ᱪᱮᱫ ᱩᱫᱽᱫᱮᱥᱥᱚ ᱢᱮᱱᱟᱜᱼᱟ, ᱚᱱᱟ ᱡᱟᱦᱟᱸ ᱚᱞ ᱟᱠᱟᱱᱟ ᱚᱱᱟ ᱨᱮᱭᱟᱜ ᱩᱫᱽᱫᱮᱥᱥᱚ ᱪᱮᱫ᱾ ᱟᱫᱚ ᱚᱱᱟ ᱯᱚᱫ ᱠᱷᱚᱱᱟᱜ ᱟᱵᱚ ᱠᱚ ᱛᱤᱱᱟᱹᱜ ᱜᱟᱱ ᱢᱮᱡᱚᱨ ᱢᱮᱡᱚᱨ ᱵᱤᱥᱚᱭ ᱡᱟᱦᱟᱸ ᱫᱚ ᱟᱵᱚ ᱠᱚ ᱱᱤᱦᱟᱹᱛᱤ ᱵᱟᱰᱟᱭ, ᱚᱸᱰᱮ ᱠᱷᱚᱱᱟᱜ ᱵᱟᱪᱷᱟᱣ ᱩᱰᱩᱠ ᱞᱟᱹᱠᱛᱤ ᱠᱟᱱᱟ᱾ ᱟᱨ ᱚᱱᱟ ᱫᱚ ᱱᱚᱣᱟ ᱠᱟᱱᱟ ᱡᱮ ᱱᱚᱣᱟ ᱫᱚ ᱡᱟᱦᱟᱸ ᱯᱚᱫ ᱮ ᱥᱚᱫᱚᱨ ᱟᱠᱟᱫᱼᱟᱭ, ᱚᱱᱟ ᱫᱚ ᱤᱧ ᱞᱟᱹᱜᱤᱫ ᱪᱮᱫ ᱮ ᱨᱚᱲ ᱟᱠᱟᱫᱼᱟᱭ, ᱡᱮ ᱤᱧᱟᱹᱜ ᱡᱤᱵᱚᱱ ᱞᱟᱹᱜᱤᱫ ᱪᱮᱫ ᱮ ᱩᱫᱽᱫᱮᱥᱥᱚ ᱥᱮ ᱤᱧᱟᱹᱜ ᱡᱤᱵᱚᱱ ᱞᱟᱹᱜᱤᱫ ᱪᱮᱫ ᱮ ᱩᱫᱩᱜᱮᱜᱼᱟᱭ, ᱟᱨ ᱚᱱᱟ ᱟᱵᱚ ᱠᱚᱣᱟᱜ ᱵᱮᱠᱛᱤᱜᱚᱛ ᱵᱤᱥᱚᱭ ᱟᱵᱚ ᱠᱚ ᱧᱮᱞ ᱦᱩᱭᱩᱜᱼᱟ᱾ ᱡᱮᱦᱮᱛᱩ ᱵᱚᱪᱚᱱ ᱫᱚ ᱵᱟᱭᱵᱮᱞ, ᱤᱥᱚᱨᱟᱜ ᱠᱟᱛᱷᱟ ᱫᱚ ᱢᱤᱫᱴᱟᱝ ᱟᱹᱨᱥᱤ ᱞᱮᱠᱟᱱᱟᱜ ᱠᱟᱱᱟ, ᱟᱵᱚ ᱱᱤᱡᱮ ᱠᱚ ᱢᱟᱲᱟᱝ ᱵᱚᱱ ᱧᱮᱞᱚᱜᱚᱜᱼᱟ ᱡᱮ ᱚᱱᱟ ᱠᱟᱛᱷᱟ ᱨᱮ ᱪᱮᱫ ᱤᱧ ᱡᱟᱦᱟᱱᱟᱜ ᱤᱧᱟᱹᱜ ᱯᱟᱯ ᱠᱚ, ᱤᱧᱟᱹᱜ ᱡᱟᱦᱟᱱᱟᱜ ᱵᱷᱩᱞ, ᱚᱱᱟ ᱠᱚ ᱪᱮᱫ ᱫᱮᱠᱷᱟᱣᱤᱧ ᱠᱟᱱᱟᱭ, ᱚᱱᱟ ᱟᱵᱚ ᱠᱚ ᱫᱷᱮᱭᱟᱱ ᱮᱢ ᱦᱩᱭᱩᱜᱼᱟ᱾ ᱟᱨ ᱫᱚᱥᱟᱨ ᱵᱤᱥᱚᱭ ᱫᱚ ᱱᱚᱣᱟ ᱟᱵᱚ ᱠᱚ ᱫᱷᱮᱭᱟᱱ ᱦᱩᱭᱩᱜᱼᱟ ᱡᱮ ᱚᱸᱰᱮ ᱪᱮᱫ ᱚᱱᱠᱟᱱᱟᱜ ᱜᱚᱜ ᱠᱟᱛᱷᱟ ᱢᱮᱱᱟᱜᱼᱟ, ᱡᱟᱦᱟᱸ ᱯᱨᱚᱛᱤᱜᱽᱜᱟ ᱢᱮᱱᱟᱜᱼᱟ, ᱡᱟᱦᱟᱸ ᱪᱮᱛᱟᱱ ᱨᱮ ᱤᱧᱟᱹᱜ ᱯᱟᱹᱛᱭᱟᱹᱣ, ᱤᱧᱟᱹᱜ ᱵᱤᱥᱥᱟᱹᱥ ᱟᱨ ᱚᱱᱟ ᱪᱮᱛᱟᱱ ᱨᱮ ᱛᱟᱦᱮᱸ ᱫᱚᱨᱠᱟᱨ᱾ ᱟᱨ ᱚᱱᱠᱟᱱ ᱵᱤᱥᱚᱭ ᱢᱮᱱᱟᱜᱼᱟ ᱠᱤ? ᱫᱚᱥᱟᱨ ᱵᱤᱥᱚᱭ ᱱᱚᱣᱟ ᱦᱚᱸ ᱟᱵᱚ ᱠᱚ ᱫᱷᱮᱭᱟᱱ ᱮᱢ ᱦᱩᱭᱩᱜᱼᱟ᱾ ᱛᱮᱥᱟᱨ ᱵᱤᱥᱚᱭ ᱱᱚᱣᱟ ᱦᱚᱸ ᱟᱵᱚ ᱠᱚ ᱫᱷᱮᱭᱟᱱ ᱦᱩᱭᱩᱜᱼᱟ ᱡᱮ ᱚᱱᱠᱟᱱ ᱪᱮᱫ ᱵᱤᱥᱚᱭ ᱢᱮᱱᱟᱜᱼᱟ ᱡᱟᱦᱟᱸ ᱫᱚ ᱤᱧ ᱚᱱᱟ ᱛᱟᱭᱚᱢ ᱛᱮ ᱛᱟᱲᱟᱢ ᱦᱩᱭᱩᱜ ᱛᱤᱧᱟ᱾ ᱟᱨ ᱚᱱᱠᱟᱱ ᱡᱟᱦᱟᱸ ᱢᱤᱫᱴᱟᱝ ᱟᱫᱚᱨᱥᱚ ᱥᱮ ᱮᱠᱡᱟᱢᱯᱚᱞ ᱢᱮᱱᱟᱜᱼᱟ, ᱡᱟᱦᱟᱸ ᱫᱚ ᱤᱧ ᱚᱱᱟ ᱛᱟᱭᱚᱢ ᱛᱮ ᱛᱟᱲᱟᱢ ᱦᱩᱭᱩᱜ ᱛᱤᱧᱟ᱾ ᱱᱚᱣᱟ ᱠᱚ ᱟᱵᱚ ᱠᱚ ᱫᱷᱮᱭᱟᱱ ᱮᱢ ᱦᱩᱭᱩᱜᱼᱟ᱾ ᱚᱱᱟ ᱥᱟᱞᱟᱜ ᱛᱮ ᱟᱨᱦᱚᱸ ᱫᱷᱮᱭᱟᱱ ᱦᱩᱭᱩᱜᱼᱟ ᱡᱮ ᱟᱵᱚ ᱠᱚ ᱪᱮᱫ ᱚᱱᱠᱟᱱ ᱦᱩᱠᱩᱢ ᱢᱮᱱᱟᱜᱼᱟ, ᱡᱟᱦᱟᱸ ᱦᱩᱠᱩᱢ ᱤᱧ ᱫᱚ ᱢᱟᱱᱟᱣ ᱦᱩᱭᱩᱜ ᱛᱤᱧᱟ᱾ ᱛᱚ ᱚᱱᱟ ᱯᱚᱫ ᱡᱮᱛᱮ ᱵᱮᱲᱟ ᱵᱚᱱ ᱧᱮᱞᱮᱜᱼᱟ, ᱚᱱᱟ ᱠᱚ ᱟᱵᱚ ᱠᱚ ᱫᱷᱮᱭᱟᱱ ᱟᱹᱜᱩ ᱫᱚᱨᱠᱟᱨ᱾ ᱚᱱᱟ ᱥᱟᱞᱟᱜ ᱛᱮ ᱟᱨ ᱢᱤᱫᱴᱟᱝ ᱵᱤᱥᱚᱭ ᱟᱵᱚ ᱦᱚᱸᱵᱚ ᱫᱷᱮᱭᱟᱱ ᱟᱹᱜᱩ ᱫᱚᱨᱠᱟᱨ ᱡᱮ ᱟᱨ ᱚᱱᱟ ᱯᱚᱫ ᱫᱚ ᱪᱮᱫ ᱮ ᱞᱟᱹᱭᱮᱜᱼᱟ, ᱤᱥᱥᱚᱨᱟᱜ ᱵᱟᱵᱚᱫ ᱛᱮ ᱪᱮᱫ ᱮ ᱞᱟᱹᱭᱮᱜᱼᱟ᱾ ᱟᱹᱰᱤ ᱜᱟᱱ ᱥᱚᱢᱚᱭ ᱨᱮ ᱟᱵᱚ ᱠᱚ ᱢᱮᱡᱚᱨ ᱵᱤᱥᱚᱭ ᱫᱚ ᱱᱚᱣᱟ ᱠᱟᱱᱟ, ᱡᱮᱛᱮ ᱵᱮᱲᱟ ᱤᱥᱥᱚᱨᱟᱜ ᱠᱟᱛᱷᱟ ᱵᱚ ᱯᱟᱲᱦᱟᱣᱮᱜᱼᱟ, ᱡᱮ ᱤᱥᱥᱚᱨᱟᱜ ᱵᱟᱵᱚᱫ ᱛᱮ ᱚᱱᱟ ᱯᱚᱫ ᱪᱮᱫ ᱮ ᱞᱟᱹᱭᱮᱜᱼᱟ, ᱤᱥᱥᱚᱨᱟᱜ ᱪᱚᱨᱤᱛᱨᱚ ᱵᱟᱵᱚᱫ ᱛᱮ ᱪᱮᱫ ᱮ ᱞᱟᱹᱭᱮᱜᱼᱟ, ᱤᱥᱥᱚᱨᱟᱜ ᱥᱟᱱᱟ ᱟᱵᱚᱣᱟᱜ ᱡᱤᱵᱚᱱ ᱞᱟᱹᱜᱤᱫ ᱛᱮ ᱪᱮᱫ ᱮ ᱨᱚᱲᱮᱜᱼᱟ, ᱤᱥᱥᱚᱨᱟᱜ ᱢᱚᱱᱮ ᱠᱟᱛᱷᱟ ᱚᱱᱟ ᱯᱚᱫ ᱦᱚᱛᱮ ᱛᱮ ᱪᱮᱫ ᱮ ᱥᱚᱫᱚᱨᱮᱜᱼᱟ, ᱟᱨ ᱱᱚᱣᱟ ᱠᱚ ᱟᱵᱚ ᱠᱚ ᱫᱷᱮᱭᱟᱱ ᱮᱢᱚᱜ ᱫᱚᱨᱠᱟᱨ ᱠᱟᱱᱟ᱾ ᱚᱱᱟ ᱥᱟᱞᱟᱜ ᱛᱮ ᱟᱵᱚ ᱠᱚ ᱦᱤᱡᱩᱜ ᱠᱟᱱ ᱫᱤᱱ ᱨᱮ ᱱᱚᱣᱟ ᱦᱚᱸᱵᱚ ᱵᱟᱰᱟᱭ ᱫᱟᱲᱮᱭᱟᱜᱼᱟ, ᱡᱟᱦᱟᱸ ᱫᱚ ᱡᱮᱛᱮ ᱵᱮᱲᱮ ᱚᱵᱡᱟᱨᱵᱷ ᱟᱵᱚ, ᱡᱮᱛᱮ ᱵᱮᱲᱮ ᱟᱵᱚ ᱠᱚ ᱚᱵᱡᱟᱨᱵᱷᱮᱥᱚᱱ ᱮ ᱟᱵᱚ, ᱡᱮᱛᱮ ᱵᱮᱲᱮ ᱢᱤᱫᱴᱟᱝ ᱯᱚᱫ ᱟᱨ ᱚᱱᱟ ᱨᱮᱭᱟᱜ, ᱚᱱᱟ ᱥᱟᱞᱟᱜ ᱛᱮ ᱯᱩᱨᱟᱹ ᱠᱚᱱᱴᱮᱠᱥᱴ ᱡᱟᱦᱟᱸ ᱥᱚᱱᱫᱚᱨᱵᱷᱚ ᱵᱚ ᱧᱮᱞᱮᱜᱼᱟ, ᱚᱸᱰᱮ ᱛᱤᱱᱟᱹᱜ ᱜᱟᱱ ᱫᱷᱮᱭᱟᱱ ᱟᱵᱚ ᱠᱚ ᱟᱹᱜᱩ ᱫᱚᱨᱠᱟᱨ ᱠᱟᱱᱟ, ᱡᱟᱦᱟᱸ ᱫᱚ ᱚᱱᱟ ᱨᱮ ᱦᱤᱡᱩᱜ ᱠᱟᱱ ᱫᱤᱱ ᱨᱮᱵᱚᱱ ᱧᱮᱞᱟ᱾ ᱛᱚ ᱚᱱᱟ ᱞᱟᱹᱜᱤᱫ ᱛᱮ ᱛᱮᱦᱮᱧ ᱢᱤᱫᱴᱟᱝ ᱠᱷᱟᱴᱚ ᱵᱤᱥᱚᱭ ᱱᱚᱣᱟ ᱤᱧ ᱨᱚᱲ ᱥᱟᱱᱟᱧ ᱠᱟᱱᱟ᱾ ᱛᱮᱦᱮᱧ ᱡᱟᱦᱟᱸ ᱵᱷᱤᱛᱤᱨ ᱨᱮ ᱟᱵᱚ ᱠᱚ ᱛᱤᱱᱟᱹᱜ ᱜᱟᱱ ᱜᱟᱹᱞᱛᱤ ᱵᱷᱩᱞ ᱵᱷᱟᱴᱠᱟ ᱦᱩᱭᱩᱜᱼᱟ ᱛᱤᱱᱨᱮ ᱤᱥᱥᱚᱨᱟᱜ ᱠᱟᱛᱷᱟ ᱵᱚ ᱯᱟᱲᱦᱟᱣᱮᱜᱼᱟ, ᱟᱨ ᱚᱱᱟ ᱞᱟᱹᱜᱤᱫ ᱛᱮ ᱛᱮᱦᱮᱧ ᱟᱵᱚ ᱠᱚ ᱛᱤᱱᱨᱮ ᱵᱟᱭᱵᱮᱞ ᱵᱚ ᱯᱟᱲᱦᱟᱣᱮᱜᱼᱟ, ᱵᱟᱨᱭᱟ ᱵᱷᱟᱜᱽ ᱡᱟᱹᱨᱩᱨᱤ ᱠᱟᱱᱟ᱾ ᱢᱤᱫᱴᱟᱝ ᱫᱚ ᱦᱩᱭᱩᱜ ᱠᱟᱱᱟ ᱡᱟᱦᱟᱸ ᱫᱚ ᱟᱹᱱ ᱵᱮᱵᱚᱥᱛᱷᱟ, ᱟᱨ ᱢᱤᱫᱴᱟᱝ ᱫᱚ ᱦᱩᱭᱩᱜ ᱠᱟᱱᱟ ᱚᱱᱩᱜᱨᱚᱦ ᱫᱟᱭᱟ᱾ ᱛᱚ ᱛᱮᱦᱮᱧ ᱡᱮᱦᱮᱛᱩ ᱚᱱᱩᱜᱨᱚᱦ ᱨᱮ ᱢᱮᱱᱟᱜ ᱵᱚᱣᱟ, ᱢᱮᱱᱠᱷᱟᱱ ᱱᱚᱣᱟ ᱥᱟᱱᱟᱢᱟᱜ ᱵᱮᱵᱚᱥᱛᱷᱟ, ᱡᱮᱛᱮ ᱵᱮᱲᱮ ᱵᱮᱵᱚᱥᱛᱷᱟ ᱨᱮᱵᱚ ᱯᱟᱲᱦᱟᱣᱮᱜᱼᱟ, ᱚᱸᱰᱮ ᱵᱚ ᱧᱮᱞᱮᱜᱼᱟ ᱡᱮ ᱵᱮᱵᱚᱥᱛᱷᱟ ᱫᱚ ᱥᱯᱮᱥᱟᱞᱤ ᱥᱯᱮᱥᱤᱯᱷᱤᱠ ᱦᱚᱲ ᱠᱚ ᱞᱟᱹᱜᱤᱫ ᱛᱮᱜᱮ ᱮᱢ ᱞᱮᱱᱟ, ᱡᱟᱦᱟᱸ ᱫᱚᱵᱚ ᱢᱮᱱᱮᱜᱼᱟ ᱡᱮ ᱤᱥᱨᱟᱭᱮᱞ ᱦᱚᱲ ᱠᱚ, ᱡᱟᱦᱟᱸ ᱫᱚ ᱡᱤᱦᱩᱫᱤ ᱦᱚᱲ ᱠᱚᱵᱚ ᱞᱟᱹᱭᱮᱫ ᱠᱚᱣᱟ᱾ ᱛᱚ ᱩᱱᱠᱩ ᱞᱟᱹᱜᱤᱫ ᱛᱮ ᱚᱱᱟ ᱫᱚ ᱮᱢ ᱞᱮᱱ ᱛᱟᱦᱮᱸᱫ᱾ ᱢᱮᱱᱠᱷᱟᱱ ᱚᱱᱟ ᱨᱮᱭᱟᱜ ᱦᱚᱸ ᱪᱮᱫ ᱮ ᱥᱚᱫᱚᱨᱮᱜᱼᱟ, ᱚᱱᱟ ᱦᱚᱸ ᱟᱵᱚ ᱠᱚ ᱛᱤᱱᱨᱮ ᱵᱮᱵᱚᱥᱛᱷᱟ ᱵᱚ ᱯᱟᱲᱦᱟᱣᱮᱜᱼᱟ, ᱚᱱᱟ ᱫᱷᱮᱭᱟᱱ ᱮᱢᱚᱜ ᱫᱚᱨᱠᱟᱨ ᱠᱟᱱᱟ᱾ ᱢᱮᱱᱠᱷᱟᱱ ᱱᱚᱣᱟ ᱨᱮᱭᱟᱜ ᱩᱫᱽᱫᱮᱥᱥᱚ ᱵᱟᱝ ᱠᱟᱱᱟ ᱡᱮ ᱟᱵᱚ ᱠᱚ ᱛᱤᱱ ᱵᱷᱳᱨ, ᱡᱮᱛᱮ ᱵᱮᱲᱮ ᱱᱟᱣᱟ ᱱᱤᱭᱚᱢ ᱵᱩᱡᱷᱟᱹᱣ ᱞᱟᱹᱜᱤᱫ ᱛᱮ ᱠᱷᱟᱱ ᱫᱚ ᱟᱵᱚ ᱠᱚ ᱢᱟᱨᱮ ᱱᱤᱭᱚᱢ ᱦᱚᱸ ᱵᱩᱡᱷᱟᱹᱣ ᱦᱩᱭᱩᱜ ᱛᱟᱵᱚᱣᱟ, ᱛᱚᱵᱮ ᱩᱛᱟᱹᱨ ᱱᱟᱣᱟ ᱱᱤᱭᱚᱢ ᱨᱮᱭᱟᱜ ᱥᱚᱴᱷᱤᱠᱚᱛᱟ ᱵᱚ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱱᱟᱣᱟ ᱱᱤᱭᱚᱢ ᱫᱚ ᱥᱟᱨᱟ ᱜᱷᱟᱹᱲᱤᱡ ᱜᱮ ᱯᱟᱹᱪᱷᱞᱟᱹ ᱥᱮᱱᱮ ᱩᱫᱩᱜᱮᱫ ᱛᱟᱦᱮᱸᱫ ᱡᱮ ᱪᱟᱞᱟᱣᱮᱱᱟᱜ ᱫᱤᱱ ᱠᱚᱨᱮ ᱪᱮᱫ ᱯᱨᱚᱛᱤᱜᱽᱜᱟ ᱤᱥᱚᱨᱮ ᱮᱢ ᱠᱟᱜ, ᱪᱮᱫ ᱜᱷᱚᱴᱚᱱᱟ ᱠᱚ ᱪᱟᱞᱟᱣ ᱟᱠᱟᱱᱟ᱾ ᱚᱱᱟᱛᱮ ᱱᱟᱣᱟ ᱱᱤᱭᱚᱢ ᱫᱚ ᱱᱚᱝᱠᱟᱱᱟᱜ ᱵᱤᱥᱚᱭ ᱦᱚᱸᱵᱚ ᱧᱮᱞᱮᱜᱼᱟ ᱡᱮ ᱡᱟᱦᱟᱸ ᱛᱤᱱᱟᱹᱜ ᱵᱮᱵᱚᱥᱛᱷᱟ ᱢᱟᱹᱥᱤᱭᱮ ᱯᱩᱨᱟᱹᱣ ᱟᱠᱟᱫ, ᱚᱱᱟ ᱫᱚ ᱡᱚᱛᱚ ᱟᱨ ᱢᱤᱫ ᱫᱤᱱ ᱦᱤᱞᱳᱜ ᱫᱚ ᱢᱟᱹᱥᱤᱭᱮ ᱩᱫᱩᱜ ᱮ ᱠᱟᱱ ᱛᱟᱦᱮᱸᱫ, ᱡᱟᱦᱟᱸ ᱵᱮᱵᱚᱥᱛᱷᱟ ᱫᱚ ᱢᱤᱫᱴᱟᱝ ᱩᱢᱩᱞ ᱞᱮᱠᱟ ᱛᱟᱦᱮᱸ ᱞᱮᱱᱟ, ᱢᱮᱱᱠᱷᱟᱱ ᱡᱟᱦᱟᱸ ᱫᱚ ᱚᱱᱟᱭ ᱯᱩᱨᱟᱹᱣ ᱠᱮᱫ ᱯᱚᱨᱮᱛᱮ ᱚᱱᱟ ᱩᱢᱩᱞ ᱨᱮᱫᱚ ᱵᱟᱝᱟ, ᱢᱮᱱᱠᱷᱟᱱ ᱵᱟᱥᱛᱚᱵ ᱵᱤᱥᱚᱭ ᱫᱚ ᱢᱟᱹᱥᱤ ᱠᱟᱱᱟ᱾ ᱱᱚᱣᱟ ᱵᱚ ᱵᱟᱲᱟᱭ ᱜᱮᱭᱟ᱾ ᱛᱚ ᱚᱱᱟ ᱤᱫᱤ ᱠᱟᱛᱮ ᱟᱵᱚ ᱠᱚ ᱚᱱᱠᱟᱱᱟᱜ ᱵᱤᱥᱚᱭ ᱠᱚ ᱫᱷᱮᱭᱟᱱ ᱦᱤᱡᱩᱜ ᱫᱚᱨᱠᱟᱨ ᱠᱟᱱᱟ᱾ ᱛᱚ ᱦᱤᱡᱩᱜ ᱠᱟᱱ ᱫᱤᱱ ᱨᱮ ᱱᱚᱣᱟ ᱠᱚ ᱵᱤᱥᱚᱭ ᱟᱵᱚ ᱱᱤᱦᱟᱹᱛ ᱵᱚ ᱧᱮᱞᱟ, ᱡᱟᱦᱟᱸ ᱫᱚ ᱪᱮᱫ ᱞᱮᱠᱟᱛᱮ ᱚᱵᱡᱟᱨᱵᱷ ᱦᱩᱭᱩᱜᱼᱟ, ᱚᱱᱟᱨᱮ ᱪᱮᱫ ᱪᱮᱫ ᱵᱤᱥᱚᱭ ᱠᱚ ᱧᱮᱞ ᱦᱩᱭᱩᱜ ᱛᱟᱵᱚᱣᱟ ᱟᱨ ᱚᱱᱟ ᱠᱚᱵᱚ ᱪᱮᱫᱚᱜᱼᱟ᱾ ᱛᱚ ᱫᱩᱞᱟᱹᱲᱤᱭᱟᱹ ᱵᱚᱭᱦᱟ ᱠᱚ, ᱛᱮᱦᱮᱧ ᱱᱚᱣᱟ ᱠᱷᱟᱴᱚ ᱵᱷᱤᱰᱤᱭᱳ ᱨᱮ ᱱᱤᱱᱟᱹᱜ ᱜᱮ᱾ ᱦᱤᱡᱩᱜ ᱠᱟᱱ ᱫᱤᱱ ᱨᱮ ᱟᱨᱦᱚᱸ ᱱᱚᱣᱟ ᱨᱮᱭᱟᱜ ᱰᱤᱴᱮᱞ ᱵᱷᱤᱰᱤᱭᱳ ᱦᱤᱡᱩᱜᱼᱟ, ᱟᱨ ᱤᱱᱟᱹᱜ ᱫᱷᱟᱹᱵᱤᱡ ᱛᱮ ᱟᱯᱮ ᱥᱟᱱᱟᱢ ᱠᱚ ᱟᱨ ᱱᱚᱣᱟ ᱵᱷᱤᱰᱤᱭᱳ ᱥᱟᱞᱟᱜ ᱛᱮ ᱵᱤᱫᱟᱹᱭ ᱯᱮ᱾ ᱥᱟᱱᱟᱢ ᱠᱚ ᱡᱚᱦᱟᱨ, ᱡᱚᱭ ᱢᱟᱹᱥᱤ᱾